ᱡᱚᱦᱟᱨ ᱜᱮ, ᱤᱧ ᱥᱩᱱᱫᱚᱨ ᱢᱳᱦᱚᱱ ᱦᱮᱢᱵᱨᱚᱢ, ᱳᱰᱤᱥᱟ ᱯᱚᱱᱚᱛ, ᱵᱷᱚᱸᱡᱽ ᱫᱤᱥᱚᱢ᱾ ᱛᱮᱦᱮᱧ ᱤᱧ ᱢᱤᱫᱴᱟᱝ ᱥᱟᱸᱫᱮᱥ ᱞᱟᱹᱭ ᱥᱟᱱᱟᱧ ᱠᱟᱱ ᱛᱟᱵᱚᱱᱟ᱾ ᱡᱟᱦᱟᱸ ᱥᱟᱸᱫᱮᱥ ᱤᱧ ᱞᱟᱹᱭᱮᱫ ᱫᱚ ᱱᱚᱝᱠᱟᱱᱟᱜ ᱜᱷᱚᱴᱚᱱ ᱡᱮᱢᱚᱱ ᱚᱠᱚᱭ ᱴᱷᱮᱱ ᱦᱚᱸ ᱟᱞᱚ ᱦᱩᱭᱩᱜ ᱢᱟ, ᱚᱠᱚᱭᱟᱜ ᱜᱷᱟᱨᱚᱸᱡᱽ ᱨᱮ ᱟᱞᱚ ᱦᱩᱭᱩᱜ ᱢᱟ᱾ ᱤᱧ ᱴᱷᱮᱱ ᱡᱟᱦᱟᱸ ᱱᱚᱰᱮ ᱠᱤᱰᱱᱤ ᱠᱮᱭᱟᱨ ᱨᱮ, ᱡᱤᱭᱚᱱ ᱠᱤᱰᱱᱤ ᱠᱮᱭᱟᱨ ᱨᱮ ᱴᱨᱤᱴᱢᱮᱱᱴᱚᱜ ᱠᱚ ᱦᱤᱡᱩᱜ, ᱨᱟᱱᱚᱜ ᱠᱚ ᱦᱤᱡᱩᱜ, ᱵᱤᱥᱛᱤ ᱠᱟᱛᱮ ᱡᱟᱦᱟᱸᱭ ᱢᱟᱱᱮ ᱫᱟᱬᱟ ᱵᱷᱟᱜᱟᱣ ᱠᱟᱛᱮ, ᱜᱚᱴᱟ ᱢᱮᱰᱤᱠᱮᱞ ᱫᱟᱬᱟ ᱵᱷᱟᱜᱟᱣ ᱠᱟᱛᱮ ᱠᱚ ᱦᱤᱡᱩᱜ ᱠᱟᱱᱟ, ᱢᱮᱠᱥᱤᱢᱟᱢ ᱚᱱᱠᱟᱱ ᱯᱮᱥᱮᱱᱴ ᱜᱮ ᱧᱟᱢ ᱛᱚᱨᱟ ᱫᱚ ᱚᱠᱚᱭ ᱦᱚᱸ ᱵᱟᱠᱚ ᱦᱤᱡᱩᱜ ᱠᱟᱱᱟ᱾ ᱡᱟᱦᱟᱸᱭ ᱠᱚ ᱧᱟᱢ ᱛᱚᱨᱟ ᱱᱮ ᱦᱟᱹᱞᱤ ᱜᱮ ᱧᱟᱢ ᱟᱠᱟᱫ ᱠᱚᱣᱟ ᱰᱤᱡᱤᱡᱽ, ᱚᱱᱠᱟ ᱱᱟᱣᱟ ᱠᱚᱫᱚ ᱵᱟᱝ ᱜᱮ, ᱟᱹᱰᱤ ᱢᱟᱨᱮ ᱢᱟᱨᱮᱱ ᱠᱚ ᱟᱨ ᱟᱹᱰᱤ ᱫᱤᱱ ᱠᱷᱚᱱᱟᱜ ᱡᱟᱦᱟᱸᱭ ᱠᱚ ᱦᱟᱹᱞᱤᱠ ᱟᱠᱟᱱᱟ, ᱞᱟᱥᱴ ᱨᱮ ᱢᱮᱰᱤᱠᱮᱞ ᱠᱷᱚᱱ ᱡᱟᱦᱟᱸ ᱨᱩᱣᱟᱹᱲ ᱠᱚ᱾ ᱟᱫᱚ ᱚᱱᱠᱟ ᱜᱮ ᱢᱤᱫᱴᱟᱝ ᱯᱮᱥᱮᱱᱴ ᱮ ᱦᱮᱡ ᱞᱮᱱᱟ, ᱟᱹᱰᱤ ᱡᱚᱞᱚᱠᱷᱚᱞ, ᱥᱮᱯᱮᱧ ᱠᱟᱛᱮ ᱠᱚ ᱟᱹᱜᱩ ᱞᱮᱫᱮᱭᱟ ᱠᱚ, ᱦᱚᱵᱚᱨ ᱠᱟᱛᱮ ᱠᱚ ᱟᱹᱜᱩ ᱞᱮᱫᱮᱭᱟ᱾ ᱩᱱᱤ ᱛᱮᱦᱮᱧ ᱪᱮᱸᱜᱷᱟ ᱫᱚ ᱪᱮᱸᱜᱷᱟ ᱟᱠᱟᱱ ᱜᱮᱭᱟ, ᱥᱟᱹᱨᱤ ᱠᱟᱛᱷᱟ᱾ ᱤᱠᱷᱟᱹᱱ ᱫᱩᱠ ᱫᱚ ᱵᱩᱡᱷᱟᱹᱜᱼᱟ, ᱡᱟᱦᱟᱸᱭ ᱟᱡᱤᱡ ᱡᱩᱨᱤ ᱮᱨᱟ ᱛᱟᱭ, ᱯᱮᱥᱮᱱᱴᱤᱡ ᱮᱨᱟ ᱛᱟᱭ, ᱜᱤᱫᱽᱨᱟᱹ ᱫᱚ 5 ᱥᱮᱨᱢᱟ ᱜᱟᱱᱮ ᱦᱩᱭᱩᱜᱼᱟ, ᱩᱱᱤ ᱫᱚ ᱟᱹᱰᱤ ᱥᱚᱠᱛᱚ ᱡᱚᱛᱚᱱ ᱨᱮ ᱰᱷᱤᱞᱟᱹᱣ ᱮᱭᱟᱭ᱾ ᱨᱩᱣᱟᱹᱭᱮᱱᱮ, ᱨᱟᱵᱟᱝ ᱮᱱᱟ, ᱟᱡ ᱫᱚ ᱡᱟᱦᱟᱸ ᱥᱮᱫ ᱫᱟᱬᱟᱱ ᱨᱮᱭᱟᱜ ᱪᱟᱞᱟᱜ ᱨᱮᱭᱟᱜ ᱢᱮᱱᱟᱜᱼᱟ, ᱪᱟᱞᱟᱜᱼᱟ, ᱵᱟᱥᱟᱜ ᱨᱮᱱᱟᱜ ᱢᱮᱱᱟᱜᱼᱟ, ᱵᱟᱥᱟᱜᱼᱟ, ᱨᱟᱱᱮ ᱡᱚᱢ ᱠᱮᱫ, ᱵᱟᱭ ᱡᱚᱢ ᱠᱮᱫ, ᱚᱱᱠᱟ ᱦᱟᱹᱞᱤ᱾ ᱥᱮᱯᱮᱧ ᱠᱟᱛᱮ ᱠᱚ ᱟᱹᱜᱩ ᱞᱮᱫᱮᱭᱟ᱾ ᱤᱠᱷᱟᱹᱱ ᱛᱮᱦᱮᱧ ᱫᱚ ᱢᱟᱱᱮ ᱛᱟᱲᱟᱢ ᱫᱟᱲᱮᱭᱟᱜ ᱠᱟᱱᱟ, ᱛᱟᱲᱟᱢ ᱠᱟᱛᱮ ᱠᱚ ᱟᱹᱜᱩ ᱞᱮᱫᱮᱭᱟ᱾ ᱛᱮᱦᱮᱧ ᱫᱚᱲᱦᱟ ᱴᱨᱤᱴᱢᱮᱱᱴ ᱦᱩᱭᱱᱟ, ᱨᱟᱱ ᱠᱚ ᱤᱫᱤ ᱠᱮᱜᱼᱟ᱾ ᱡᱟᱦᱳ, ᱟᱹᱰᱤ ᱜᱟᱱᱮ ᱪᱮᱸᱜᱷᱟ ᱟᱠᱟᱱᱟ, ᱚᱱᱟ ᱢᱟ ᱥᱟᱨᱦᱟᱣ ᱜᱮ᱾ ᱤᱠᱷᱟᱹᱱ ᱫᱩᱠ ᱨᱮᱭᱟᱜ ᱠᱟᱛᱷᱟ ᱫᱚ ᱱᱚᱣᱟ ᱠᱟᱱᱟ, ᱟᱡᱤᱡ ᱮᱨᱟ ᱛᱟᱭ ᱫᱚ ᱵᱟᱡᱟᱨᱮ ᱪᱟᱞᱟᱣ ᱮᱱᱟ, ᱟᱹᱰᱤ ᱥᱟᱺᱜᱤᱧ ᱵᱟᱡᱟᱨ, ᱱᱟᱞᱦᱟ ᱠᱟᱹᱢᱤ, ᱫᱟᱫᱚᱱ ᱠᱟᱹᱢᱤ ᱵᱟᱠᱚ ᱢᱮᱛᱟᱜ ᱠᱟᱱᱟ, ᱫᱟᱫᱚᱱ, ᱚᱱᱟ ᱠᱟᱹᱢᱤ ᱩᱴᱷᱟᱹᱣ ᱮᱱᱟ᱾ ᱦᱩᱰᱤᱧ ᱜᱮᱭᱟᱭ ᱜᱤᱫᱽᱨᱟᱹ, ᱪᱟᱥᱵᱟᱥ ᱟᱠᱟᱱᱟ, ᱨᱩᱣᱟᱹᱜ ᱠᱟᱱᱟᱭ, ᱚᱠᱚᱭ ᱧᱮᱞᱮ? ᱟᱡ ᱟᱭᱳ ᱢᱟ ᱯᱮᱥᱮᱱᱴ, ᱟᱡ ᱟᱭᱳ ᱢᱟ ᱵᱩᱲᱦᱤ ᱦᱚᱲ ᱠᱟᱱᱟᱭ, ᱚᱠᱚᱭ ᱧᱮᱞᱮ? ᱟᱨ ᱦᱟᱨᱟ ᱡᱩᱣᱟᱹᱱ ᱠᱚᱲᱟ ᱢᱤᱫᱴᱟᱝ ᱟᱭᱳ ᱩᱢ ᱟᱹᱨᱩᱵ ᱵᱟᱠᱷᱟᱱ ᱧᱮᱞ ᱜᱟᱱᱚᱜ ᱜᱮᱭᱟ, ᱟᱭᱳ ᱠᱟᱱᱟᱭ, ᱥᱟᱹᱨᱤ ᱠᱟᱛᱷᱟ, ᱤᱠᱷᱟᱹᱱ ᱱᱤᱡᱚᱨᱤᱡ ᱮᱨᱟ ᱛᱟᱭ ᱢᱮᱱᱟᱭ ᱛᱩᱞᱩᱡ ᱛᱮ᱾ ᱚᱱᱠᱟ ᱟᱹᱰᱤ ᱫᱩᱠᱷᱟᱹᱞᱤ ᱥᱟᱢᱟᱝ ᱦᱩᱭᱟᱭᱟ᱾ ᱪᱟᱞᱟᱣ ᱮᱱᱟᱭ ᱵᱟᱡᱟᱨ᱾ ᱛᱮᱦᱮᱧ ᱩᱱᱤ ᱯᱮᱥᱮᱱᱴ ᱨᱚᱲ ᱫᱟᱲᱮᱭᱟᱜ ᱠᱟᱱᱟᱭ ᱡᱟᱦᱳ, ᱩᱱ ᱡᱚᱦᱚᱜ ᱫᱚ ᱵᱟᱭ ᱨᱚᱲ ᱫᱟᱲᱮᱭᱟᱜ ᱠᱟᱱᱟ, ᱨᱚᱲ ᱦᱚᱸ ᱵᱚᱦᱚᱜ ᱚᱱᱛᱮ ᱵᱟᱭ ᱠᱟᱹᱢᱤ ᱠᱟᱱᱟ ᱯᱷᱟᱥᱴ ᱦᱮᱡ ᱫᱚ᱾ ᱱᱤᱛ ᱫᱚ ᱨᱚᱲ ᱫᱟᱲᱮᱭᱟᱜ ᱠᱟᱱᱟᱭ, ᱫᱟᱬᱟ ᱫᱟᱲᱮᱭᱟᱜ ᱠᱟᱱᱟᱭ, ᱛᱟᱲᱟᱢ ᱫᱟᱲᱮᱭᱟᱜ ᱠᱟᱱᱟᱭ, ᱡᱚᱢ ᱫᱟᱲᱮᱭᱟᱜ ᱠᱟᱱᱟᱭ, ᱟᱡᱛᱮ ᱩᱢ ᱫᱟᱲᱮᱭᱟᱜ ᱠᱟᱱᱟᱭ, ᱥᱟᱹᱨᱤ ᱜᱮ, ᱤᱠᱷᱟᱹᱱ ᱡᱷᱚᱨ ᱡᱷᱚᱨ ᱢᱮᱫ ᱫᱟᱜ ᱛᱟᱭ ᱡᱚᱨᱚᱜ ᱠᱟᱱᱟ᱾ ᱱᱚᱝᱠᱟᱱ ᱚᱠᱛᱚ ᱨᱮ ᱛᱮᱦᱮᱧ ᱱᱤᱡᱮᱨᱤᱡ ᱮᱨᱟᱭ ᱫᱟᱹᱲ ᱵᱟᱹᱜᱤ ᱜᱤᱰᱤᱭᱟᱢᱟ, ᱪᱮᱫ ᱞᱮᱠᱟᱢ ᱵᱩᱡᱷᱟᱹᱣᱟ? ᱦᱚᱸ, ᱟᱨᱦᱚᱸᱭ ᱢᱮᱛᱟᱭ ᱠᱟᱱᱟ, ᱱᱤᱱᱟᱹᱜ ᱫᱚ ᱵᱟᱲᱟᱭ ᱫᱚᱦᱚ ᱠᱟᱜ ᱢᱮ, ᱛᱮᱦᱮᱧ ᱞᱟᱹᱭ ᱦᱚᱴᱚᱢ ᱠᱟᱱᱟ, ᱤᱧ ᱵᱟᱡᱟᱨ ᱪᱟᱞᱟᱜ ᱡᱚᱦᱚᱜ ᱮᱨᱟ ᱛᱟᱭ ᱢᱮᱱᱮ, ᱵᱮᱥᱚᱜ ᱠᱷᱟᱱᱮᱢ ᱨᱩᱣᱟᱹᱲ ᱠᱟᱹᱱᱟᱹᱧ, ᱡᱩᱫᱤ ᱵᱟᱝ ᱵᱮᱥᱚᱜ ᱞᱮᱠᱟᱧ ᱵᱩᱡᱷᱟᱹᱣ ᱠᱷᱟᱱ ᱵᱟᱹᱧ ᱵᱟᱹᱜᱤᱭᱮᱫ ᱢᱮᱭᱟ᱾ ᱮᱨᱟ ᱠᱟᱱᱟᱭ ᱩᱱᱤ, ᱮᱨᱟ ᱠᱟᱱᱟᱭ ᱛᱟᱭ, ᱠᱩᱲᱤ ᱦᱚᱯᱚᱱ, ᱵᱟᱹᱦᱩ ᱠᱩᱲᱤ ᱠᱟᱱᱟᱭ, ᱚᱱᱠᱟ ᱦᱚᱸ ᱦᱩᱭ ᱫᱟᱲᱮᱭᱟᱜᱼᱟ᱾ ᱱᱚᱝᱠᱟᱱ ᱡᱩᱨᱤᱯᱟᱹᱨᱤ ᱠᱤᱱ ᱤᱧ ᱡᱚᱥᱤᱯᱩᱨ ᱵᱞᱚᱠ ᱨᱤᱱ, ᱱᱩᱭ ᱯᱮᱥᱮᱱᱴ ᱫᱚ ᱵᱤᱥᱩᱭ ᱵᱞᱚᱠ ᱨᱤᱱᱤᱡ ᱠᱟᱱᱟᱭ, ᱡᱚᱥᱤᱯᱩᱨ ᱵᱞᱚᱠ ᱨᱤᱱ ᱱᱚᱝᱠᱟᱱ ᱛᱤᱨᱤ ᱡᱩᱨᱤ ᱠᱤᱱ ᱜᱮ ᱤᱧᱤᱧ ᱵᱟᱯᱟᱠ ᱟᱠᱟᱫ ᱠᱤᱱᱟ, ᱢᱟᱱᱮ ᱟᱥᱮᱠᱟᱭ ᱵᱟᱯᱟᱠ ᱟᱠᱟᱫ ᱠᱤᱱᱟ᱾ ᱥᱟᱶᱛᱟ ᱢᱚᱲᱟ ᱥᱩᱛᱨᱮᱛ ᱤᱧ ᱛᱟᱦᱮᱸ, ᱚᱸᱰᱮ ᱟᱨ ᱩᱯᱟᱹᱭ ᱵᱟᱹᱱᱩᱜ ᱟᱹᱱᱤᱡ᱾ ᱩᱱᱠᱤᱱᱟᱜ ᱦᱚᱸ ᱱᱚᱝᱠᱟ ᱜᱮ ᱦᱟᱨᱴ ᱯᱨᱚᱵᱞᱮᱢ ᱛᱟᱭ ᱛᱟᱦᱮᱸ ᱠᱟᱱᱟ, ᱠᱚᱲᱟᱭᱟᱜ ᱪᱟᱹᱠᱨᱤ ᱠᱟᱱ ᱛᱟᱦᱮᱸᱫ ᱮ᱾ ᱦᱟᱨᱴ ᱯᱨᱚᱵᱞᱮᱢ ᱡᱮᱦᱮᱛᱩ ᱛᱟᱦᱮᱸ ᱠᱟᱱᱟ, ᱚᱯᱟᱨᱮᱥᱚᱱ ᱠᱮᱫᱮᱭᱟ ᱠᱚ᱾ ᱛᱟᱭᱚᱢ ᱩᱱᱤ ᱫᱚ ᱟᱡ ᱡᱟᱶᱟᱭ, ᱩᱱᱤ ᱵᱟᱹᱦᱩ ᱠᱩᱲᱤ, ᱟᱡᱤᱡ ᱮᱨᱟ ᱫᱚ ᱡᱟᱶᱟᱭ ᱧᱟᱢᱮ ᱪᱟᱹᱞᱩ ᱠᱮᱜᱼᱟ᱾ ᱱᱩᱭ ᱫᱚ ᱰᱷᱤᱞᱟᱹᱣ ᱠᱮᱫᱮᱭᱟ᱾ ᱱᱚᱣᱟᱭ ᱴᱷᱟᱹᱣᱠᱟᱹ ᱠᱮᱜᱼᱟ, ᱱᱩᱭ ᱢᱟ ᱦᱟᱨᱴ ᱨᱮ ᱠᱚ ᱚᱯᱟᱨᱮᱥᱚᱱ ᱟᱠᱟᱫᱮᱭᱟ, ᱜᱩᱡᱩᱜ ᱟᱭ ᱯᱟᱞᱮᱱᱚᱜ, ᱤᱧ ᱫᱚ ᱮᱴᱟᱜ ᱠᱚ ᱱᱚᱣᱟ ᱪᱮᱛᱟᱱ ᱠᱷᱚᱱ ᱜᱤᱧ ᱧᱟᱢ ᱡᱚᱝᱟ᱾ ᱪᱟᱹᱞᱩᱭᱮᱱᱟ, ᱠᱚᱲᱟᱭ ᱟᱹᱜᱩ ᱠᱚᱣᱟ ᱚᱲᱟᱜ ᱫᱷᱟᱹᱵᱤᱡ ᱛᱮ, ᱢᱮᱱᱠᱷᱟᱱ ᱩᱱᱤ ᱦᱟᱨᱴ ᱯᱮᱥᱮᱱᱴ ᱪᱮᱫ ᱦᱚᱸ ᱵᱟᱭ ᱢᱮᱱ ᱫᱟᱲᱮᱭᱟᱜᱼᱟ᱾ ᱚᱠᱚᱭ ᱡᱚᱛᱚᱱᱮᱭᱟ? ᱤᱠᱷᱟᱹᱱ ᱪᱟᱸᱫᱚ ᱠᱟᱛᱷᱟ ᱡᱟᱦᱟᱸᱭ ᱵᱮᱥ ᱮᱱᱟ, ᱵᱮᱥ ᱮᱱᱟᱭ, ᱰᱟᱴ ᱢᱚᱴ ᱟᱵᱚ ᱞᱮᱠᱟ᱾ ᱵᱮᱥ ᱮᱱ ᱛᱟᱭᱚᱢ, ᱛᱟᱭᱚᱢᱮ ᱫᱟᱹᱵᱤ ᱨᱩᱣᱟᱹᱲᱮᱜᱼᱟ, ᱤᱧ ᱱᱩᱭ ᱴᱷᱮᱱᱤᱧ ᱛᱟᱦᱮᱱ ᱜᱮᱭᱟ᱾ ᱠᱚᱲᱟᱭ ᱫᱟᱹᱵᱤᱭᱮᱜᱼᱟ, ᱵᱟᱝ, ᱤᱧ ᱱᱩᱭ ᱫᱚ ᱵᱟᱹᱧ ᱫᱚᱦᱚᱭᱟ᱾ ᱡᱚᱛᱚ ᱞᱮᱠᱟᱱ ᱯᱨᱚᱢᱟᱬᱮ ᱫᱮᱠᱷᱟᱣ ᱠᱮᱜᱼᱟ᱾ ᱠᱷᱟᱱ ᱜᱮ ᱞᱟᱥᱴ ᱨᱮ ᱵᱚᱲᱦᱮᱭᱮᱱᱟᱭ ᱜᱩᱨᱩ ᱜᱚᱢᱠᱮ ᱥᱟᱢᱟᱝ ᱨᱮ ᱢᱮᱢᱮᱱ, ᱦᱳᱭ, ᱤᱧ ᱜᱟᱹᱞᱛᱤ ᱟᱠᱟᱫᱼᱟ ᱟᱨ ᱤᱧᱤᱧ ᱪᱷᱩᱛᱟᱹ ᱟᱠᱟᱱᱟ ᱱᱚᱣᱟ ᱜᱷᱟᱨᱚᱸᱡᱽ ᱠᱷᱚᱱ ᱫᱚ, ᱤᱧ ᱫᱚ ᱵᱟᱹᱧ ᱛᱟᱦᱮᱱᱟ ᱱᱩᱭ ᱴᱷᱮᱱ ᱫᱚ᱾ ᱛᱟᱭᱚᱢ ᱥᱟᱠᱚᱢ ᱛᱩᱯᱩᱫ ᱛᱩᱫ ᱦᱩᱭᱱᱟ᱾ ᱡᱟᱦᱟᱸ ᱞᱮᱠᱟ ᱥᱤᱥᱴᱮᱢ ᱛᱮ ᱵᱟᱯᱟᱜ ᱨᱮᱱᱟᱜ ᱢᱮᱱᱟᱜ, ᱵᱟᱯᱟᱜ ᱦᱩᱭᱱᱟ᱾ ᱤᱠᱷᱟᱹᱱ 3-4 ᱢᱟᱦᱟ ᱯᱚᱨᱮ ᱚᱱᱠᱟᱭ ᱨᱟᱜ ᱠᱮᱜᱼᱟ ᱠᱩᱲᱤ, ᱫᱤᱱ ᱤᱧ ᱴᱷᱮᱱᱮ ᱯᱷᱳᱱ ᱠᱮᱜᱼᱟ, "ᱥᱟᱨ, ᱟᱹᱰᱤ ᱢᱟᱨᱟᱝ ᱜᱟᱹᱞᱛᱤ ᱠᱮᱜᱼᱟ, ᱥᱟᱨ, ᱟᱹᱰᱤ ᱢᱟᱨᱟᱝ ᱜᱟᱹᱞᱛᱤ ᱠᱮᱜᱼᱟ, ᱥᱟᱨ, ᱟᱹᱰᱤ ᱢᱟᱨᱟᱝ ᱜᱟᱹᱞᱛᱤ ᱠᱮᱜᱼᱟ᱾" ᱪᱮᱠᱟᱭᱟᱹᱧ ᱤᱧ? ᱟᱞᱮ ᱞᱮ ᱪᱮᱠᱟᱭᱟ ᱚᱯᱷᱤᱥ ᱥᱴᱟᱯ? ᱤᱧ ᱫᱚ ᱱᱚᱣᱟ ᱢᱮᱢᱮᱱ ᱥᱟᱱᱟᱧ ᱠᱟᱱᱟ, ᱱᱩᱠᱤᱱ ᱡᱚ ᱩᱱᱟᱹᱜ ᱡᱚᱞᱚ ᱠᱷᱚᱞᱚ ᱱᱩᱭ ᱯᱮᱥᱮᱱᱴ ᱦᱚᱵᱚᱨ ᱠᱟᱛᱮ, ᱥᱮᱯᱮᱧ ᱠᱟᱛᱮ, ᱟᱹᱜᱩ ᱠᱟᱛᱮ ᱨᱚᱲ ᱵᱟᱭ ᱫᱟᱲᱮᱭᱟᱜ ᱛᱟᱦᱮᱱ, ᱵᱟᱭ ᱧᱮᱧᱮᱞ ᱛᱟᱦᱮᱱ, ᱡᱟᱹᱯᱤᱫ ᱟᱠᱟ, ᱡᱟᱹᱯᱤᱫ ᱟᱠᱟ, ᱠᱚᱴᱚᱠ ᱠᱷᱚᱱ ᱠᱚ ᱟᱹᱜᱩ ᱨᱩᱣᱟᱹᱲ ᱞᱮᱫᱮᱭᱟ᱾ ᱵᱤᱥᱩᱭ ᱵᱞᱚᱠ ᱨᱤᱱᱤᱡ ᱯᱮᱥᱮᱱᱴ ᱠᱟᱱᱟᱭ᱾ ᱠᱚᱴᱚᱠ ᱠᱷᱚᱱ ᱟᱹᱜᱩ ᱨᱩᱣᱟᱹᱲ ᱠᱟᱛᱮ ᱱᱚᱰᱮᱧ ᱴᱨᱤᱴᱢᱮᱱᱴ ᱠᱮᱫᱮᱭᱟ, ᱡᱟ ᱦᱚᱭ ᱪᱮᱸᱜᱷᱟ ᱟᱠᱟᱱᱟ, ᱛᱟᱲᱟᱢ ᱫᱟᱲᱮᱭᱟᱜ ᱠᱟᱱᱟ ᱡᱚᱛᱚᱣᱟᱜ᱾ ᱵᱟᱹᱜᱤ ᱨᱮᱭᱟᱜ ᱢᱟᱱᱮ ᱠᱷᱟᱱ ᱩᱱ ᱡᱚᱦᱚᱜ ᱜᱮᱢ ᱵᱟᱹᱜᱤᱭᱟᱫᱮ ᱠᱷᱟᱱ ᱪᱤᱠᱟ ᱠᱚᱛᱮ? ᱱᱤᱛᱚᱜ ᱮ ᱵᱮᱥᱚᱜ ᱠᱟᱱᱟᱢ ᱵᱟᱹᱜᱤᱭᱟᱭ ᱠᱟᱱᱟ᱾ ᱱᱤᱛᱚᱜ ᱱᱟ ᱨᱟᱱᱮ ᱡᱚᱢ ᱴᱷᱤᱠ ᱫᱟᱲᱮᱭᱟᱜᱼᱟ, ᱱᱟ ᱟᱡ ᱮ ᱡᱚᱛᱚᱱ ᱫᱟᱲᱮᱭᱟᱜᱼᱟ ᱱᱤᱡᱮᱛᱮ, ᱱᱟ ᱪᱟᱥᱵᱟᱥ ᱢᱮᱱᱟᱜᱼᱟ, ᱱᱟ ᱜᱤᱫᱽᱨᱟᱹᱭ ᱞᱟᱞᱚᱱ ᱯᱟᱞᱚᱱ ᱫᱟᱲᱮᱭᱟᱭᱟ, ᱦᱟᱨᱟ ᱵᱩᱨᱩ ᱫᱟᱲᱮᱭᱟᱭᱟ᱾ ᱠᱩᱲᱤ ᱦᱚᱯᱚᱱ ᱫᱚ ᱥᱟᱨᱡᱚᱢ ᱥᱟᱠᱟᱢ ᱞᱮᱠᱟ ᱠᱚ ᱱᱤᱨᱟᱹᱭᱟ, ᱫᱷᱩᱵᱤ ᱛᱟᱥᱟᱫ ᱞᱮᱠᱟ ᱠᱚ ᱱᱤᱨᱟᱹᱭᱟ, ᱟᱫᱣᱟ ᱪᱟᱣᱞᱮ ᱞᱮᱠᱟ ᱠᱚ ᱱᱤᱨᱟᱹᱭᱟ, ᱠᱟᱹᱨᱤ ᱜᱟᱹᱭ ᱜᱩᱨᱤᱡ ᱞᱮᱠᱟ ᱠᱚ ᱱᱤᱨᱟᱹᱭᱟ᱾ ᱡᱩᱫᱤ ᱚᱱᱟ ᱱᱤᱨᱟᱹᱭ ᱛᱮᱨᱮᱢ ᱟᱹᱰᱤ ᱜᱷᱟᱹᱲᱤ ᱠᱮᱜᱼᱟ, ᱛᱚᱵᱮ ᱫᱚ ᱩᱱ ᱡᱚᱦᱚᱜ ᱫᱚ ᱮᱱᱠᱷᱟᱱ ᱠᱚ ᱢᱮᱛᱟᱢᱟ, "ᱟᱢ ᱫᱚᱢ ᱵᱟᱢ ᱵᱟᱞ ᱜᱮᱭᱟ, ᱟᱢ ᱫᱚᱢ ᱵᱟᱹᱪᱠᱟᱹᱨ ᱜᱮᱭᱟ᱾" ᱛᱟᱭᱚᱢ ᱚᱱᱟ ᱟᱲᱟᱝ ᱡᱮᱛᱮ ᱵᱮᱲᱮ ᱫᱤᱥᱚᱢ ᱦᱚᱲ ᱠᱚ ᱨᱚᱲᱟ, ᱛᱟᱭᱚᱢ ᱩᱱ ᱡᱚᱦᱚᱜ ᱫᱚᱢ ᱟᱹᱲᱤᱥᱚᱜᱼᱟ᱾ ᱟᱫᱚ ᱤᱧ ᱫᱚ ᱱᱚᱣᱟ ᱤᱧ ᱞᱟᱹᱭ ᱥᱟᱱᱟᱧ ᱠᱟᱱᱟ ᱟᱯᱮ ᱠᱚᱴᱷᱮᱱ ᱛᱟᱵᱚᱱ, ᱢᱟ ᱤᱧ ᱢᱟ ᱱᱩᱭ ᱯᱮᱥᱮᱱᱴ ᱤᱧ ᱵᱮᱥᱮ ᱜᱮᱭᱟ, ᱱᱚᱣᱟ ᱢᱟ ᱴᱷᱟᱹᱣᱠᱟᱹ ᱜᱮᱭᱟ᱾ ᱤᱧᱟᱹᱜ ᱚᱵᱷᱤᱜᱽᱜᱚᱛᱟᱭ ᱢᱮᱱᱮᱜᱼᱟ ᱱᱩᱭ ᱦᱚᱲᱮ ᱵᱮᱥᱚᱜᱼᱟ, ᱤᱧᱟᱹᱜ ᱢᱮᱰᱤᱥᱤᱱ ᱨᱮᱱᱟᱜ ᱚᱵᱷᱤᱜᱽᱜᱚᱛᱟᱭ ᱢᱮᱱᱮᱜᱼᱟ ᱱᱩᱭ ᱦᱚᱲᱤᱧ ᱵᱮᱥᱮᱭᱟ ᱟᱨᱮ ᱵᱮᱥᱚᱜᱼᱟ᱾ ᱪᱟᱸᱫᱚ ᱵᱚᱸᱜᱟ ᱫᱚᱧ ᱵᱟᱝ ᱠᱟᱱᱟ, ᱪᱮᱞᱮᱧᱡᱽ ᱫᱚ ᱵᱟᱹᱧ ᱪᱮᱞᱮᱧᱡᱮᱜᱼᱟ᱾ ᱤᱠᱷᱟᱹᱱ ᱩᱱᱟᱹᱜ ᱞᱤᱴᱤᱯ ᱞᱤᱴᱤᱯ ᱠᱚ ᱟᱹᱜᱩ ᱞᱮᱫᱮᱭᱟ ᱠᱚᱴᱚᱠ ᱠᱷᱚᱱᱟᱜ, ᱟᱠᱚ ᱟᱹᱜᱩ ᱨᱩᱣᱟᱹᱲ ᱞᱮᱫᱮᱭᱟ, ᱟᱨ ᱱᱚᱰᱮᱧ ᱨᱟᱱ ᱠᱮᱫᱮ ᱛᱮ ᱱᱚᱜᱼᱚᱭ ᱡᱟᱦᱟᱸ ᱢᱤᱫ ᱫᱷᱟᱣ ᱜᱮ ᱡᱚᱢ ᱟᱠᱟᱫᱼᱟᱭ, ᱪᱮᱸᱜᱷᱟᱭᱮᱱᱟᱭ, ᱛᱟᱲᱟᱢ ᱫᱟᱲᱮᱭᱟᱜ ᱠᱟᱱᱟᱭ, ᱨᱚᱲ ᱫᱟᱲᱮᱭᱟᱜ ᱠᱟᱱᱟᱭ, ᱡᱚᱛᱚᱣᱟᱜ ᱨᱚᱲ ᱦᱚᱸ ᱵᱟᱭ ᱨᱚᱲ ᱫᱟᱲᱮᱭᱟᱜ ᱛᱟᱦᱮᱱ ᱢᱟᱲᱟᱝ ᱢᱟ, ᱦᱳᱥ ᱨᱮ ᱢᱮᱱᱟᱭ, ᱡᱚᱛᱚᱣᱟᱜ ᱴᱷᱤᱠ ᱜᱮᱭᱟ, ᱛᱟᱲᱟᱢ ᱵᱟᱲᱟ, ᱫᱟᱬᱟ ᱵᱟᱲᱟ ᱫᱟᱲᱮᱭᱟᱜ ᱠᱟᱱᱟᱭ, ᱟᱡᱛᱮ ᱩᱢ ᱫᱟᱲᱮᱭᱟᱜ ᱠᱟᱱᱟᱭ, ᱟᱹᱨᱩᱵ ᱫᱟᱲᱮᱭᱟᱜ ᱠᱟᱱᱟᱭ, ᱡᱷᱟᱲᱟ ᱯᱚᱨᱤᱥᱨᱟᱭ ᱪᱟᱞᱟᱣ ᱫᱟᱲᱮᱭᱟᱜ ᱠᱟᱱᱟ᱾ ᱚᱱᱟᱛᱤᱧ ᱢᱮᱱ ᱫᱟᱲᱮᱭᱟᱜ ᱠᱟᱱᱟ ᱯᱩᱨᱟᱹᱧ ᱵᱮᱥᱮᱭᱟ, 100% ᱵᱮᱥᱚᱜᱼᱟ ᱤᱧᱟᱹᱜ ᱨᱟᱱ ᱛᱮ᱾ ᱡᱩᱫᱤ ᱵᱮᱥ ᱞᱮᱱ ᱠᱷᱟᱱᱮ ᱩᱱᱤ ᱫᱚᱦᱚᱭᱮᱭᱟᱭ ᱪᱮ ᱵᱟᱭ ᱫᱚᱦᱚᱭᱮᱭᱟ, ᱡᱟᱦᱟᱸᱭ ᱵᱟᱹᱜᱤ ᱜᱤᱰᱤᱭᱟᱫᱮᱭᱟ ᱵᱟᱡᱟᱨ ᱪᱟᱞ ᱫᱤᱥᱚᱢ ᱛᱮ? ᱱᱚᱣᱟ ᱟᱯᱮ ᱠᱚᱢᱮᱱᱴ ᱨᱮ ᱞᱟᱹᱭ ᱛᱟᱵᱚᱱ ᱯᱮ᱾ ᱩᱱᱤ ᱵᱟᱹᱦᱩ ᱠᱩᱲᱤ ᱱᱩᱭ ᱯᱮᱥᱮᱱᱴ ᱵᱮᱥ ᱢᱟᱭ ᱵᱚ ᱵᱮᱥᱮ ᱜᱮᱭᱟ, ᱟᱨ 2 ᱪᱟᱸᱫᱚ ᱞᱟᱹᱠᱛᱤᱜᱼᱟ ᱥᱚᱢᱚᱭ᱾ ᱵᱮᱥ ᱞᱮᱱ ᱠᱷᱟᱱᱮ ᱩᱱᱤ ᱢᱟ ᱦᱮᱡ ᱨᱩᱣᱟᱹᱲᱚᱜᱼᱟ, ᱪᱤᱠᱟᱹᱛᱮ ᱮᱴᱟᱜ ᱨᱮ ᱡᱟᱭᱜᱟ ᱵᱟᱭ ᱧᱟᱢᱟ, ᱦᱮᱡ ᱨᱩᱣᱟᱹᱲᱚᱜᱼᱟ᱾ ᱮᱱᱠᱷᱟᱱ ᱩᱱᱤ ᱫᱚᱦᱚᱭᱮᱭᱟᱭ ᱪᱮ ᱵᱟᱹᱜᱤᱭᱮᱭᱟᱭ? ᱵᱟᱥ ᱱᱤᱭᱟᱹ ᱜᱮ ᱯᱮ ᱞᱟᱹᱭᱟᱹᱧᱟ, ᱫᱚᱦᱚᱭᱮᱭᱟᱭ ᱪᱮ ᱵᱟᱹᱜᱤᱭᱮᱭᱟᱭ? ᱢᱟ ᱡᱚᱦᱟᱨ ᱜᱮ᱾ ᱞᱟᱹᱭ ᱛᱟᱵᱚᱱᱟᱯᱮ ᱠᱚᱢᱮᱱᱴ ᱨᱮ᱾